ᱠᱟᱛᱷᱟ ᱫᱚ ᱞᱟᱡᱟᱣ ᱫᱚ ᱪᱮᱫᱟᱜ ᱮᱢ ᱞᱟᱡᱟᱣᱟ? ᱢᱟᱱᱮ, ᱢᱤᱫᱴᱟᱝ ᱛᱟᱦᱮᱱᱟ ᱛᱚ, ᱠᱩᱥᱤ ᱨᱮᱱᱟᱜ ᱵᱮᱯᱟᱨ ᱛᱟᱦᱮᱱᱟ᱾ ᱮᱠᱫᱚᱢ, ᱮᱠᱫᱚᱢ, ᱮᱠᱫᱚᱢ᱾ ᱢᱤᱫᱴᱟᱝ ᱦᱚᱲᱮᱢ ᱧᱮᱞ ᱞᱮᱠᱷᱟᱱ ᱠᱩᱥᱤ ᱜᱮᱢ ᱟᱹᱭᱠᱟᱹᱣ ᱜᱚᱫᱟ᱾ ᱟᱫᱚ ᱤᱧ ᱫᱚ ᱢᱟᱱᱮ, ᱪᱮᱫᱟᱜ ᱪᱚ ᱯᱩᱞᱤᱥ ᱟᱨ ᱱᱩᱠᱩ ᱡᱟᱦᱟᱸᱭ ᱯᱷᱩᱴᱵᱚᱞ ᱠᱚ ᱠᱷᱮᱞ ᱜᱮᱭᱟ, ᱡᱟᱭᱦᱳᱠ, ᱫᱮᱞᱟ ᱱᱚᱛᱮ ᱦᱤᱡᱩᱜ ᱢᱮ, ᱫᱮᱞᱟ᱾ ᱯᱷᱩᱴᱵᱚᱞ ᱠᱚ ᱠᱷᱮᱞ ᱜᱮᱭᱟ, ᱟᱫᱚ ᱫᱚᱢᱮᱧ ᱠᱩᱥᱤᱭᱟᱠᱚᱣᱟ᱾ ᱤᱧ ᱵᱟᱰᱟᱭᱟᱹᱧ ᱛᱚ, ᱡᱟᱦᱟᱸᱭ ᱯᱷᱩᱴᱵᱚᱞ ᱠᱚ ᱠᱷᱮᱞᱟ ᱟᱨ ᱡᱟᱦᱟᱸᱭ ᱯᱩᱞᱤᱥ, ᱩᱱᱠᱩ ᱫᱚ ᱫᱚᱢᱮᱭ ᱠᱩᱥᱤᱭᱟᱠᱚᱣᱟ᱾ ᱪᱮᱫᱟᱜ ᱤᱧ ᱵᱟᱰᱟᱭ ᱜᱮᱭᱟ, ᱦᱮᱸ ᱥᱮ ᱵᱟᱝ? ᱚᱱᱠᱟ ᱟᱞᱚᱢ ᱞᱟᱹᱭ ᱠᱟᱜᱼᱟ, ᱪᱮᱫᱟᱜ ᱤᱧ ᱵᱟᱰᱟᱭ ᱜᱮᱭᱟ, ᱪᱮᱫ ᱠᱚ ᱵᱟᱰᱟᱭ? ᱡᱟᱭᱦᱳᱠ, ᱞᱟᱹᱭ ᱠᱮᱜᱼᱟᱹᱧ ᱟᱨ ᱪᱮᱫ, ᱟᱫᱚ ᱪᱮᱫ ᱦᱚᱸ ᱵᱟᱝ, ᱪᱚᱞᱚ ᱵᱚᱱ ᱥᱮᱨᱮᱧᱟ, ᱪᱚᱞᱚ᱾ ᱠᱟᱨᱚᱱ ᱥᱮ ᱯᱩᱞᱤᱥ ᱡᱟᱦᱟᱸᱭ ᱠᱚ ᱛᱟᱦᱮᱱᱟ ᱥᱮ, ᱩᱱᱠᱩ ᱫᱚ ᱟᱹᱰᱤ ᱱᱤᱭᱚᱢ ᱠᱟᱛᱮ ᱠᱚ ᱪᱟᱞᱟᱜᱼᱟ, ᱦᱮᱸ ᱥᱮ ᱵᱟᱝ? ᱦᱳᱭ, ᱦᱳᱭ᱾ ᱪᱮᱫᱟᱜ ᱥᱮ ᱩᱱᱠᱩ ᱫᱚ ᱱᱤᱭᱚᱢ ᱪᱮᱛᱟᱱ ᱨᱮᱠᱚ ᱠᱟᱹᱢᱤᱭᱟ ᱥᱮ, ᱟᱠᱚ ᱜᱮᱠᱚ ᱯᱟᱞᱚᱱᱟ᱾ ᱟᱨ ᱡᱟᱦᱟᱸᱭ ᱯᱷᱩᱴᱵᱚᱞ ᱠᱚ ᱠᱷᱮᱞᱳᱰᱟ ᱥᱮ, ᱩᱱᱠᱩ ᱦᱚᱸ ᱚᱱᱟ ᱯᱷᱩᱴᱵᱚᱞ ᱠᱷᱮᱞᱳᱰ ᱨᱮᱱᱟᱜ ᱱᱤᱭᱚᱢ ᱪᱮᱛᱟᱱ ᱨᱮᱠᱚ ᱪᱟᱞᱟᱜᱼᱟ, ᱢᱟᱱᱮ ᱦᱩᱭᱥᱤᱞ ᱠᱚ ᱠᱚᱭᱚᱜ ᱠᱟᱜᱼᱟ ᱪᱮᱫ ᱞᱮᱠᱟ᱾ ᱥᱟᱹᱨᱤ ᱥᱮ ᱵᱟᱝ ᱜᱚᱢᱠᱮ? ᱦᱟᱱᱛᱮ ᱚᱯᱷᱥᱟᱭᱤᱰ, ᱱᱚᱛᱮ ᱯᱷᱟᱩᱞ, ᱢᱮᱱᱠᱷᱟᱱ ᱫᱚ ᱠᱟᱴ᱾ ᱥᱟᱹᱨᱤ ᱥᱮ? ᱟᱨ ᱦᱮᱸ ᱥᱮ? ᱟᱪᱪᱷᱟ ᱜᱚᱢᱠᱮ, ᱚᱠᱟ ᱞᱮᱠᱟᱱᱟᱜ ᱥᱮᱨᱮᱧ ᱩᱱᱤ ᱠᱩᱞᱤ ᱛᱟᱵᱚᱱ ᱢᱮᱥᱮ᱾ ᱟᱪᱪᱷᱟ, ᱫᱮᱞᱟ ᱵᱚᱱ, ᱟᱨ ᱱᱚᱣᱟ ᱩᱥᱩᱞ ᱯᱤᱸᱰᱟᱹ ᱛᱮ ᱵᱚᱭᱦᱟ ᱵᱤᱠᱟᱥ ᱵᱟᱹᱵᱩ, ᱟᱹᱵᱤᱱ ᱵᱤᱱ ᱨᱮᱰᱤ ᱞᱮᱠᱚ ᱠᱷᱟᱱ ᱟᱹᱞᱤᱧ ᱢᱮᱛᱟ ᱞᱤᱧ ᱵᱤᱱ, ᱦᱮᱸ ᱥᱮ ᱵᱟᱝ? ᱚᱱᱠᱟ ᱜᱟᱶᱛᱟ ᱠᱚᱲᱟ ᱠᱚ᱾ ᱟᱨ ᱚᱱᱟ ᱛᱟᱭᱚᱢ ᱫᱚ ᱱᱤᱛ ᱵᱟᱠᱷᱨᱟ ᱫᱚ ᱵᱟᱝ, ᱟᱯᱮ ᱯᱮ ᱨᱮᱰᱤ ᱞᱮᱱᱠᱷᱟᱱ ᱚᱱᱟ ᱥᱮᱨᱮᱧ ᱢᱮ, ᱦᱮᱸ ᱥᱮ ᱵᱟᱝ? ᱟᱯᱮᱭᱟᱜ ᱡᱟᱦᱟᱸ ᱚᱱᱟ ᱥᱮᱨᱮᱧ, ᱯᱷᱩᱴᱵᱚᱞ ᱠᱷᱮᱞᱳᱰ ᱨᱮ ᱡᱚᱜᱟᱣ ᱡᱚᱛᱚᱱ᱾ ᱟᱪᱪᱷᱟ, ᱛᱮᱦᱮᱧ ᱢᱤᱫᱴᱟᱝ ᱟᱹᱰᱤ ᱨᱟᱹᱥᱠᱟᱹ ᱨᱮᱱᱟᱜ ᱫᱤᱱ᱾ ᱢᱤᱭᱩᱡᱤᱥᱤᱭᱟᱱᱟᱜ ᱨᱤᱠᱩᱭᱮᱥᱴ ᱦᱤᱡᱩᱜ ᱠᱟᱱᱟ ᱡᱮ ᱥᱮᱨᱮᱧ᱾ ᱡᱟᱭᱦᱳᱠ, ᱚᱠᱟ ᱨᱮᱦᱚᱸ ᱵᱟᱠᱚ ᱢᱮᱱᱟ᱾ ᱥᱮᱨᱮᱧ ᱟᱵᱚᱱ᱾ ᱟᱪᱪᱷᱟ, ᱮᱱᱮᱡ ᱞᱟᱹᱜᱤᱫ ᱯᱮ? ᱱᱚᱛᱮ ᱦᱤᱡᱩᱜ ᱯᱮ, ᱦᱤᱡᱩᱜ ᱯᱮ ᱛᱟᱦᱞᱮ᱾ ᱵᱟᱝ, ᱵᱟᱝ, ᱢᱤᱫᱴᱟᱝ ᱥᱮᱨᱮᱧ ᱛᱟᱭᱚᱢ, ᱢᱤᱫᱴᱟᱝ ᱥᱮᱨᱮᱧ ᱛᱟᱭᱚᱢ᱾ ᱦᱮᱸ? ᱟᱯᱮ ᱨᱮᱰᱤ ᱠᱚᱯᱮ᱾ ᱱᱚᱣᱟᱴᱟᱜ ᱨᱮᱜᱮ ᱯᱷᱩᱴᱵᱚᱞ ᱥᱮᱨᱮᱧ ᱨᱮᱜᱮ ᱠᱚ ᱮᱱᱮᱡ ᱦᱚᱪᱚᱜᱼᱟ᱾ ᱡᱟᱦᱟᱸᱭ ᱠᱚ ᱨᱟᱹᱥᱠᱟᱹ ᱢᱮᱱᱟᱜᱼᱟ, ᱯᱷᱩᱴᱵᱚᱞ ᱥᱮᱨᱮᱧ ᱨᱮᱜᱮ ᱠᱚ ᱮᱱᱮᱡ ᱦᱚᱪᱚᱜᱼᱟ᱾ ᱯᱷᱩᱴᱵᱚᱞ ᱯᱞᱮᱭᱟᱨ ᱦᱮᱡ ᱦᱚᱪᱚᱜ ᱯᱮ, ᱪᱚᱞᱚ᱾ ᱟᱪᱪᱷᱟ, ᱦᱟᱱᱛᱮ ᱱᱟᱛᱮ ᱦᱟᱸᱜ ᱤᱧ ᱥᱮᱨᱮᱧᱟ᱾ ᱟᱨ ᱡᱟᱭᱦᱳᱠ, ᱪᱚᱞᱚ᱾